ᱤᱱᱴᱟᱨᱮᱥᱴ ᱨᱮᱭᱟᱜ ᱢᱤᱫᱴᱤᱡ ᱜᱚᱞᱯᱷᱚ ᱠᱟᱱᱟ᱾ ᱢᱟᱱᱮ ᱡᱮ ᱦᱤᱞᱳᱜ ᱠᱷᱚᱡ ᱠᱤᱱ ᱢᱤᱥᱤᱝ ᱟᱠᱟᱱᱟ ᱥᱮ, ᱤᱱᱟᱹ ᱦᱤᱞᱳᱜ ᱠᱷᱚᱡ ᱩᱱᱤ ᱜᱮᱞᱤᱧ ᱯᱷᱳᱱᱟᱭ ᱠᱟᱱᱟ ᱦᱟᱸᱜ᱾ ᱢᱟᱱᱮ ᱪᱮᱫᱟᱜ, ᱢᱟᱱᱮ ᱦᱟᱛᱚᱢ ᱨᱤᱡ ᱠᱚᱲᱟ ᱠᱟᱱᱟᱭ ᱛᱚ᱾ ᱡᱚᱦᱟᱨ ᱜᱮ ᱜᱟᱛᱮ ᱠᱚ, ᱛᱮᱦᱮᱧᱟᱜ ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱫᱮᱞᱟ ᱵᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱟᱹᱰᱤ ᱦᱟᱦᱟᱲᱟ ᱠᱷᱚᱵᱚᱨ ᱵᱚᱱ ᱟᱸᱡᱚᱢᱟ᱾ ᱛᱚ ᱵᱷᱤᱰᱤᱭᱳ ᱴᱟ ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱚᱵᱮ ᱜᱮ ᱱᱟᱜ ᱯᱮ ᱵᱩᱡᱽ ᱫᱟᱲᱮᱭᱟ ᱛᱟᱵᱚᱱᱟ ᱠᱷᱚᱵᱚᱨ ᱫᱚ ᱪᱮᱫ ᱠᱟᱱᱟ᱾ ᱛᱚ ᱜᱟᱛᱮ ᱠᱚ, ᱛᱮᱦᱮᱧ ᱠᱷᱚᱱ 6 ᱫᱤᱱ ᱢᱟᱲᱟᱝ ᱨᱮ ᱢᱤᱫᱴᱟᱝ ᱵᱷᱤᱰᱤᱭᱳ ᱤᱧ ᱟᱯᱞᱳᱰ ᱞᱮᱫ ᱛᱟᱦᱮᱱᱟ, ᱡᱮ ᱦᱮᱨᱮᱞ ᱵᱟᱹᱜᱤ ᱠᱟᱛᱮ ᱟᱸᱜᱤᱨ ᱮᱱᱟᱭ ᱢᱤᱫ ᱰᱟᱺᱜᱩᱣᱟᱹ ᱠᱚᱲᱟ ᱨᱮᱱ ᱜᱤᱫᱽᱨᱟᱹ ᱢᱮᱥᱟ᱾ ᱱᱚᱜᱼᱚ ᱱᱚᱣᱟ ᱵᱷᱤᱰᱤᱭᱳᱧ ᱟᱯᱞᱳᱰ ᱞᱮᱫ ᱛᱟᱦᱮᱱᱟ᱾ ᱛᱚ ᱱᱚᱣᱟ ᱵᱷᱤᱰᱤᱭᱳ ᱟᱯᱞᱳᱰ ᱠᱟᱛᱮ ᱵᱚᱦᱩᱛ ᱦᱚᱲ ᱧᱮᱞ ᱠᱟᱛᱮ ᱯᱮ ᱮᱫᱨᱮ ᱵᱟᱲᱟᱣᱟᱫᱤᱧ ᱛᱟᱦᱮᱱ ᱛᱟᱵᱚᱱᱟ, ᱟᱨ ᱯᱮ ᱮᱫᱨᱮᱭᱟᱹᱧ ᱠᱟᱱ ᱜᱮᱭᱟ᱾ ᱢᱤᱫ ᱵᱟᱨ ᱦᱚᱲ ᱫᱚ ᱠᱚᱢᱮᱱᱴ ᱦᱚᱸᱠᱚ ᱠᱚᱢᱮᱱᱴ ᱟᱹᱫᱤᱧ ᱛᱟᱦᱮᱱᱟ, ᱢᱮᱱ ᱫᱟᱠᱚ ᱱᱚᱣᱟ ᱫᱚ ᱵᱟᱝ ᱦᱩᱭ ᱫᱟᱲᱮᱭᱟᱜᱼᱟ, ᱱᱩᱠᱤᱱ ᱫᱚ ᱢᱮᱱᱫᱟ ᱯᱟᱪᱮᱫ ᱠᱚ ᱜᱚᱡ ᱟᱠᱟᱫ ᱠᱤᱱᱟ ᱥᱮ ᱱᱟᱱᱟ ᱨᱚᱠᱚᱢ ᱟᱠᱟᱫ ᱠᱤᱱᱟ ᱠᱚ, ᱱᱤᱝᱠᱟᱹᱱᱟᱜ ᱠᱟᱛᱷᱟ ᱯᱮ ᱠᱚᱢᱮᱱᱴ ᱟᱹᱫᱤᱧ ᱛᱟᱦᱮᱱ ᱛᱟᱵᱚᱱᱟ᱾ ᱛᱚ ᱩᱱᱠᱩ ᱠᱚᱜᱮ ᱱᱟᱦᱟᱜ ᱱᱚᱣᱟ ᱵᱷᱤᱰᱤᱭᱳ ᱴᱟᱜ ᱧᱮᱞ ᱛᱟᱵᱚᱱ ᱯᱮ ᱱᱟᱦᱟᱜ, ᱟᱨ ᱵᱩᱡᱽ ᱫᱟᱲᱮᱭᱟᱜᱼᱟ ᱯᱮ ᱡᱮ ᱚᱠᱟ ᱫᱚ ᱥᱟᱹᱨᱤ ᱟᱨ ᱚᱠᱟ ᱫᱚ ᱠᱷᱟᱹᱞᱤ ᱠᱟᱱᱟ᱾ ᱢᱮᱱᱠᱷᱟᱱ ᱤᱧ ᱦᱚᱸ ᱯᱩᱨᱟᱹ ᱫᱚ ᱞᱟᱦᱟ ᱫᱚ ᱦᱟᱸᱜ ᱯᱨᱩᱯᱷ ᱫᱚ ᱵᱟᱹᱧ ᱧᱟᱢ ᱞᱮᱫ ᱛᱟᱦᱮᱱᱟ, ᱟᱨ ᱵᱤᱱᱟᱹ ᱯᱨᱩᱯᱷ ᱛᱮ ᱦᱚᱲᱟᱜ ᱠᱷᱤᱞᱟᱯ ᱨᱮ ᱨᱚᱲ ᱦᱚᱸ ᱢᱟᱱᱮ ᱚᱱᱱᱟᱭ ᱠᱟᱱ ᱜᱮᱭᱟ᱾ ᱟᱨ ᱚᱱᱟ ᱠᱷᱟᱹᱛᱤᱨ ᱛᱮ ᱤᱧ ᱦᱚᱸ ᱵᱚᱛᱚᱨ ᱫᱚᱧ ᱵᱚᱛᱚᱨᱚᱜ ᱠᱟᱱ ᱛᱟᱦᱮᱱ ᱜᱮᱭᱟ, ᱪᱮᱫᱟᱜ ᱥᱮ ᱵᱤᱱᱟᱹ ᱯᱨᱩᱯᱷ ᱛᱮ ᱤᱧ ᱦᱚᱸᱧ ᱨᱚᱲ ᱞᱮᱫ ᱛᱟᱦᱮᱱᱟ᱾ ᱛᱚ ᱤᱧ ᱫᱚ ᱢᱤᱫᱴᱟᱝ ᱜᱮ ᱠᱷᱟᱹᱞᱤ ᱠᱟᱛᱷᱟ ᱦᱤᱥᱟᱹᱵ ᱛᱮ ᱚᱱᱠᱟᱱᱟᱜ ᱠᱟᱛᱷᱟ ᱫᱚᱧ ᱨᱚᱲ ᱞᱮᱫ ᱛᱟᱦᱮᱱᱟ, ᱠᱤᱪᱷᱩ ᱵᱟᱹᱲᱛᱤ ᱠᱟᱛᱷᱟ, ᱡᱮ ᱚᱡᱚᱭ ᱢᱟᱨᱰᱤ ᱜᱚᱢᱠᱮᱭᱟᱜ ᱠᱟᱛᱷᱟ ᱨᱮ, ᱢᱟᱱᱮ ᱠᱟᱛᱷᱟ ᱦᱤᱥᱟᱹᱵ ᱛᱮ ᱵᱟᱲᱟᱭ ᱧᱟᱢ ᱞᱮᱱᱟ ᱡᱮ ᱟᱡᱤᱡ ᱮᱨᱟ ᱴᱷᱮᱡ ᱫᱚ ᱢᱤᱫᱴᱟᱝ ᱯᱟᱨᱥᱚᱱᱟᱞ ᱯᱷᱳᱱ ᱛᱟᱦᱮᱱ ᱠᱟᱱ ᱛᱟᱦᱮᱱᱟ᱾ ᱯᱟᱨᱥᱚᱱᱟᱞ ᱯᱷᱳᱱ ᱛᱟᱦᱮᱱ ᱠᱟᱱ ᱛᱟᱦᱮᱱᱟ, ᱚᱱᱟ ᱦᱚᱸ ᱟᱡ ᱫᱚ ᱵᱟᱭ ᱵᱟᱲᱟᱭᱮᱫ ᱛᱟᱦᱮᱱᱟ᱾ ᱛᱚ ᱚᱱᱟ ᱦᱤᱥᱟᱹᱵ ᱛᱮᱜᱮ ᱱᱟᱦᱟᱜ ᱤᱧ ᱫᱚ ᱱᱟᱦᱟᱜ ᱤᱧ ᱥᱚᱱᱫᱮᱦᱚ ᱞᱮᱫ ᱛᱟᱦᱮᱱᱟ, ᱤᱧ ᱰᱟᱣᱩᱴ ᱞᱮᱫ ᱛᱟᱦᱮᱱᱟ ᱡᱮ ᱱᱚᱣᱟ ᱵᱮᱯᱟᱨ ᱫᱚ ᱛᱟᱦᱚᱞᱮ ᱱᱚᱝᱠᱟᱱᱟᱜ ᱦᱩᱭ ᱫᱟᱲᱮᱭᱟᱜᱼᱟ᱾ ᱛᱚ ᱵᱟᱥᱛᱚᱵᱤᱠ ᱜᱮ ᱥᱮᱢ ᱚᱱᱠᱟᱱᱟᱜ ᱜᱷᱚᱴᱚᱱᱟ ᱜᱮ ᱦᱩᱭ ᱠᱟᱱᱟ ᱩᱱᱤᱭᱟᱜ ᱜᱷᱚᱴᱚᱱᱟ ᱫᱚ᱾ ᱟᱨ ᱡᱟᱦᱟᱸᱭ ᱚᱡᱚᱭ ᱢᱟᱨᱰᱤ ᱜᱚᱢᱠᱮ, ᱩᱱᱤ ᱦᱚᱸ ᱫᱩᱠᱷᱟᱹᱞᱤ ᱢᱚᱱ ᱛᱮ ᱛᱟᱦᱮᱸ ᱠᱟᱱᱟ ᱡᱮ ᱤᱧ ᱨᱮᱱ ᱜᱤᱫᱽᱨᱟᱹ ᱮᱨᱟ ᱠᱤᱱ ᱟᱫ ᱟᱠᱟᱱ ᱛᱤᱧᱟ, ᱛᱚ ᱠᱷᱚᱵᱚᱨ ᱱᱟᱦᱟᱜ ᱞᱟᱹᱭ ᱛᱟᱵᱚᱱ ᱯᱮ᱾ ᱟᱨ 50,000 ᱴᱟᱠᱟ ᱰᱤᱢᱟᱱᱰ ᱛᱟᱦᱮᱸ ᱠᱟᱱᱟ᱾ ᱛᱚ ᱫᱮᱞᱟ ᱵᱚᱱ ᱚᱱᱟ ᱠᱷᱚᱵᱚᱨ ᱫᱚ ᱱᱟᱦᱟᱜ ᱯᱩᱨᱟᱹᱯᱩᱨᱤ ᱧᱟᱢ ᱟᱠᱟᱱᱟ᱾ ᱛᱚ ᱚᱠᱟ ᱨᱮᱠᱤᱱ ᱛᱟᱦᱮᱸ ᱠᱟᱱᱟ, ᱪᱮᱫ ᱠᱤᱱ ᱪᱤᱠᱟᱹᱭᱮᱫ ᱛᱟᱦᱮᱱᱟ, ᱚᱠᱚᱭ ᱥᱟᱶ ᱠᱤᱱ ᱛᱟᱦᱮᱸ ᱠᱟᱱᱟ, ᱛᱚ ᱚᱱᱟ ᱯᱩᱨᱟᱹ ᱵᱟᱲᱟᱭ ᱞᱟᱹᱜᱤᱫ ᱛᱮ ᱵᱷᱤᱰᱤᱭᱳ ᱴᱟᱜ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱟᱨ ᱚᱱᱟ ᱫᱚᱵᱚᱱ ᱟᱸᱡᱚᱢᱟ ᱱᱟᱦᱟᱜ ᱯᱩᱨᱟᱹ ᱚᱡᱚᱭ ᱢᱟᱨᱰᱤ ᱜᱚᱢᱠᱮᱭᱟᱜ ᱟᱭᱟᱜ ᱢᱚᱪᱟ ᱛᱮᱜᱮ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱚᱱᱟ ᱢᱟᱲᱟᱝᱟᱜ ᱵᱷᱤᱰᱤᱭᱳ ᱨᱮ ᱤᱧ ᱱᱤᱭᱟᱹ ᱜᱤᱧ ᱨᱚᱲ ᱞᱮᱫ ᱛᱟᱦᱮᱱᱟ ᱡᱮ ᱰᱟᱺᱜᱩᱣᱟᱹ ᱠᱚᱲᱟ ᱴᱷᱮᱱᱮ ᱟᱸᱜᱤᱨ ᱪᱟᱞᱟᱣ ᱮᱱᱟ, ᱢᱮᱱᱠᱷᱟᱱ ᱵᱟᱝ, ᱰᱟᱺᱜᱩᱣᱟᱹ ᱠᱚᱲᱟ ᱫᱚ ᱵᱟᱝ, ᱩᱱᱤ ᱦᱚᱸ ᱵᱟᱹᱦᱩᱣᱟᱱ ᱠᱚᱲᱟ ᱴᱷᱮᱱ ᱜᱮ ᱪᱟᱞᱟᱣ ᱠᱟᱱᱟᱭ, ᱢᱮᱱᱫᱚ ᱤᱨᱤᱞ ᱠᱚᱲᱟ ᱥᱟᱜᱟᱭᱮ ᱦᱩᱭᱩᱜ ᱛᱟᱭᱟ, ᱤᱱᱠᱟᱱ ᱦᱚᱲ ᱴᱷᱮᱱ ᱦᱟᱸᱜ ᱮ ᱪᱟᱞᱟᱣ ᱞᱮᱱ ᱛᱟᱦᱮᱱᱟ᱾ ᱛᱚ ᱯᱩᱨᱟᱹ ᱵᱮᱯᱟᱨᱴᱟᱜ ᱫᱮᱞᱟ ᱵᱚᱱ ᱦᱟᱸᱜ ᱪᱮᱫ ᱞᱮᱠᱟ ᱟᱠᱟᱱᱟ, ᱪᱮᱫ ᱞᱮᱠᱟ ᱫᱚ ᱵᱟᱝ, ᱚᱱᱟ ᱵᱟᱲᱟᱭ ᱞᱟᱹᱜᱤᱫ ᱛᱮ ᱦᱟᱸᱜ ᱵᱷᱤᱰᱤᱭᱳᱴᱟᱜ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱛᱚ ᱴᱷᱤᱠ ᱜᱮᱭᱟ, ᱪᱚᱞᱚ ᱵᱚᱱ ᱟᱨ ᱵᱟᱝ ᱵᱮᱥᱤ ᱫᱮᱨᱤ ᱠᱟᱛᱮ᱾ ᱱᱤᱛᱚᱜ ᱠᱷᱚᱵᱚᱨ ᱧᱟᱢᱚᱜ ᱠᱟᱱᱟ ᱡᱮ ᱚᱡᱚᱭ ᱢᱟᱱᱰᱤ ᱟᱡ ᱵᱟᱹᱵᱩ ᱫᱚ ᱚᱠᱚᱭ ᱠᱚᱲᱟ ᱥᱟᱶᱛᱮ ᱟᱸᱜᱤᱨ ᱟᱠᱟᱱᱟᱭ, ᱱᱚᱝᱠᱟᱱ ᱠᱷᱚᱵᱚᱨ ᱧᱟᱢ ᱟᱠᱟᱱᱟ᱾ ᱫᱷᱩᱵᱮᱥᱥᱚᱨ ᱦᱟᱸᱥᱫᱟ, ᱦᱮᱸ, ᱟᱨ ᱟᱹᱛᱩ ᱛᱟᱭ ᱫᱚ ᱫᱚᱲᱫᱟ ᱠᱟᱥᱤᱰᱤ ᱵᱚᱞᱞᱟᱢᱯᱩᱨ᱾ ᱟᱡ ᱦᱚᱸ ᱟᱹᱞᱤᱧ ᱡᱟᱦᱟᱸ ᱞᱤᱧ ᱵᱷᱮᱡᱟ ᱟᱠᱟᱫ, ᱚᱱᱟ ᱦᱚᱸᱭ ᱥᱮᱭᱟᱨᱮᱜᱼᱟ᱾ ᱟᱪᱪᱷᱟ᱾ ᱟᱨ ᱟᱡ ᱜᱮ ᱫᱚᱦᱚ ᱟᱠᱟᱫ ᱠᱤᱱᱟᱭ᱾ ᱟᱨ ᱟᱹᱞᱤᱧ ᱴᱷᱮᱡ ᱫᱤᱱᱟᱹᱢ ᱜᱮ ᱯᱷᱳᱱ ᱫᱟᱭ, "ᱪᱮᱞᱮ ᱫᱟᱫᱟᱢ ᱧᱟᱢ ᱠᱮᱫ ᱠᱤᱱᱟ ᱥᱮ ᱵᱟᱝ?" ᱤᱧ ᱦᱚᱸ ᱟᱡ ᱴᱷᱮᱱ ᱤᱧ ᱯᱷᱳᱱᱮᱜᱼᱟ, "ᱵᱟᱝᱭᱟ ᱵᱟᱹᱵᱩ, ᱛᱟᱦᱞᱮ ᱚᱱᱛᱮ ᱟᱢ ᱧᱮᱞ ᱠᱤᱱ ᱢᱮ" ᱢᱮᱱᱛᱮ᱾ ᱦᱮᱸ, ᱟᱨ ᱮᱱᱠᱷᱟᱱ ᱟᱨ ᱢᱮᱱᱟᱜ ᱠᱤᱱᱟ, ᱟᱡ ᱜᱮ ᱫᱚ ᱤᱫᱤ ᱠᱟᱫᱮᱭᱟ, ᱟᱨ ᱟᱡ ᱴᱷᱮᱡ ᱜᱮ ᱫᱚᱦᱚ ᱟᱠᱟᱫ ᱠᱤᱱᱟᱭ᱾ ᱟᱨ ᱤᱧ ᱚᱱᱠᱟᱭ ᱜᱩᱝᱜᱩᱨᱟᱹᱧ ᱠᱟᱱᱟ᱾ ᱢᱟᱱᱮ, ᱡᱚᱦᱟᱨ ᱜᱮ ᱡᱚᱛᱚ ᱦᱚᱲ ᱴᱷᱮᱱ᱾ ᱢᱟᱱᱮ, ᱟᱹᱞᱤᱧᱟᱜ ᱧᱩᱛᱩᱢ ᱫᱚ ᱚᱡᱚᱭ ᱢᱟᱱᱰᱤ, ᱟᱹᱛᱩ ᱟᱛᱱᱟᱰᱤ, ᱟᱲᱥᱟ ᱛᱷᱟᱱᱟ, ᱡᱮᱞᱟ ᱯᱩᱨᱩᱞᱤᱭᱟᱹ, ᱳᱭᱮᱥᱴ ᱵᱮᱝᱜᱚᱞ᱾ ᱢᱟᱲᱟᱝ ᱫᱷᱟᱣ ᱡᱟᱦᱟᱸ ᱞᱮᱠᱟᱞᱤᱧ ᱞᱟᱹᱭ ᱞᱮᱜᱼᱟ ᱡᱮ ᱟᱹᱞᱤᱧ ᱨᱮᱱ ᱮᱨᱟᱭ ᱢᱤᱥᱤᱝ ᱟᱠᱟᱱᱟ ᱜᱤᱫᱽᱨᱟᱹ ᱥᱟᱶᱛᱮ, ᱛᱚ ᱟᱹᱞᱤᱧ ᱫᱚ ᱦᱟᱸᱜ ᱢᱟᱦᱫᱮᱨ ᱦᱤᱞᱳᱜ ᱞᱤᱧ ᱧᱟᱢ ᱠᱮᱜᱼᱟ, ᱢᱟᱱᱮ 29 ᱛᱟᱹᱨᱤᱠᱷ ᱱᱟᱭᱤᱴ᱾ ᱦᱮᱸ, ᱢᱟᱱᱮ ᱚᱱᱟ ᱡᱟᱦᱟᱸ ᱠᱷᱚᱵᱚᱨ ᱞᱤᱧ ᱧᱟᱢ ᱠᱮᱜᱼᱟ, ᱟᱞᱮ ᱨᱤᱡ ᱡᱚᱴᱟᱣ ᱚᱱᱛᱮ ᱟᱹᱛᱩ ᱫᱤᱥᱚᱢ ᱨᱤᱡ ᱜᱮ, ᱩᱱᱤ ᱞᱤᱧ ᱢᱮᱛᱟᱭ ᱠᱟᱱᱟ, ᱦᱳᱭᱛᱳ ᱯᱟᱪᱮᱫ ᱫᱚ ᱟᱹᱞᱤᱧ ᱫᱚ ᱵᱟᱠᱚ ᱞᱟᱹᱭ ᱟᱹᱞᱤᱧ ᱠᱟᱱ, ᱛᱚ ᱠᱟᱹᱴᱤᱡ ᱟᱵᱮᱱ ᱠᱟᱹᱴᱤᱡ ᱥᱚᱱᱫᱷᱟᱱ ᱵᱮᱱ ᱥᱮ ᱵᱟᱦᱨᱮ ᱵᱟᱦᱨᱮ ᱪᱮᱫ ᱞᱮᱠᱟ ᱵᱮᱯᱟᱨ ᱠᱟᱱᱟ ᱢᱮᱱᱛᱮ᱾ ᱮᱱᱠᱷᱟᱱ ᱩᱱᱤ ᱡᱚᱴᱟᱣ ᱜᱮ ᱚᱱᱛᱮ ᱨᱮ ᱠᱷᱚᱵᱨᱟ ᱠᱷᱚᱵᱨᱮ ᱦᱟᱛᱟᱣ ᱠᱮᱜᱼᱟ, ᱟᱫᱚ ᱢᱮᱱᱟ, "ᱦᱮᱸ, ᱤᱧ ᱨᱮᱱ ᱡᱚᱴᱟᱣ ᱚᱸᱰᱮ ᱢᱮᱱᱟᱭᱟ, ᱩᱱᱤ ᱱᱚᱣᱟ ᱥᱳᱥᱟᱞ ᱢᱤᱰᱤᱭᱟ ᱨᱮ ᱧᱮᱞ ᱟᱠᱟᱫᱼᱟᱭ ᱡᱮ ᱩᱱᱤ ᱜᱮ ᱞᱟᱹᱭᱟᱹᱧ ᱠᱟᱱᱟ ᱡᱮ ᱱᱚᱝᱠᱟ ᱚᱱᱠᱟ ᱱᱚᱰᱮ ᱢᱮᱱᱟᱭᱟ ᱢᱮᱱᱛᱮ᱾" ᱟᱫᱚ ᱩᱱᱤ ᱫᱚ ᱦᱟᱸᱜ ᱮ ᱞᱟᱹᱭᱟᱭ ᱠᱟᱱᱟ, ᱤᱧ ᱨᱮᱱ ᱡᱚᱴᱟᱣ ᱮ ᱞᱟᱹᱭᱟᱭ ᱠᱟᱱᱟ ᱡᱮ ᱤᱧᱟᱹᱜ ᱧᱩᱛᱩᱢ ᱫᱚ ᱟᱞᱚ ᱨᱟᱠᱟᱵ ᱢᱟ᱾ ᱦᱮᱸ, ᱟᱨ ᱟᱹᱞᱤᱧ ᱨᱮᱱ ᱡᱚᱴᱟᱣ ᱦᱚᱸᱭ ᱢᱮᱛᱟᱞᱤᱧ ᱠᱟᱱᱟ ᱡᱮ ᱤᱧᱟᱹᱜ ᱧᱩᱛᱩᱢ ᱫᱚ ᱟᱞᱚᱢ ᱞᱟᱹᱭ ᱢᱟ, ᱟᱢ ᱵᱟᱢ ᱧᱟᱢ ᱞᱮᱱ ᱠᱷᱟᱡ ᱤᱧ ᱢᱮᱛᱟᱹᱧ ᱢᱮ ᱦᱟᱸᱜ᱾ ᱩᱱᱤ ᱟᱹᱞᱤᱧ ᱡᱚᱛᱚ ᱡᱟᱭᱜᱟᱭ ᱞᱟᱹᱭ ᱟᱹᱞᱤᱧ ᱠᱟᱱᱟ, ᱱᱚᱰᱮ ᱠᱷᱚᱡ ᱱᱚᱰᱮ ᱪᱟᱞᱟᱜ ᱢᱮ, ᱚᱸᱰᱮ ᱪᱟᱞᱟᱜ ᱢᱮ, ᱱᱚᱰᱮ ᱢᱮᱱᱟᱭᱟ ᱦᱟᱸᱜ, ᱢᱟᱱᱮ ᱩᱱᱟᱹᱜ ᱫᱤᱱ ᱱᱚᱰᱮ ᱫᱚᱦᱚ ᱞᱮᱫᱮᱭᱟᱭ, ᱟᱨ ᱱᱚᱰᱮ ᱱᱤᱱᱟᱹᱜ ᱫᱤᱱᱮ ᱫᱚᱦᱚ ᱞᱮᱫᱮᱭᱟ, ᱟᱨ ᱚᱸᱰᱮ ᱠᱷᱚᱡ ᱮᱴᱟᱜ ᱨᱮ ᱩᱪᱟᱹᱲ ᱟᱠᱟᱫᱮᱭᱟᱭ᱾ ᱢᱟᱱᱮ ᱩᱱᱤᱭᱟᱜ ᱧᱩᱛᱩᱢ ᱦᱚᱸᱭ ᱞᱟᱹᱭᱟᱫ ᱞᱤᱧᱟ, ᱧᱩᱛᱩᱢ ᱛᱟᱭ ᱫᱚ ᱫᱷᱩᱵᱮᱥᱥᱚᱨ ᱦᱟᱸᱥᱫᱟ, ᱦᱮᱸ, ᱟᱨ ᱟᱹᱛᱩ ᱛᱟᱭ ᱫᱚ ᱫᱚᱲᱫᱟ ᱠᱟᱥᱤᱰᱤ ᱵᱚᱞᱞᱟᱢᱯᱩᱨ᱾ ᱢᱟᱱᱮ ᱩᱱᱠᱩ ᱫᱚ ᱵᱩᱨᱩᱰᱤ ᱯᱳᱥᱴ ᱚᱱᱠᱟ ᱠᱚ ᱯᱟᱲᱟᱜᱼᱟ, ᱪᱮᱫ ᱞᱮᱠᱟ ᱪᱚᱝ ᱦᱟᱸᱜ᱾ ᱦᱮᱸ, ᱢᱟᱱᱮ ᱵᱚᱞᱞᱟᱢᱯᱩᱨ ᱨᱤᱡ ᱠᱟᱱᱟᱭ, ᱢᱟᱱᱮ ᱵᱚᱞᱞᱟᱢᱯᱩᱨ ᱛᱷᱟᱱᱟ, ᱰᱤᱥᱴᱨᱤᱠᱴ ᱫᱚ ᱯᱩᱨᱩᱞᱤᱭᱟᱹ ᱜᱮ᱾ ᱦᱮᱸ, ᱛᱚ ᱟᱫᱚ ᱚᱱᱠᱟ ᱠᱷᱚᱵᱚᱨ ᱞᱤᱧ ᱧᱟᱢ ᱠᱮᱜᱼᱟ᱾ ᱟᱫᱚ ᱧᱟᱢ ᱠᱮᱫ ᱠᱷᱟᱡ ᱞᱤᱧ, ᱟᱹᱞᱤᱧ ᱫᱚ ᱥᱚᱸᱜᱮ ᱜᱮ ᱞᱤᱧ ᱪᱟᱞᱟᱣ ᱮᱱᱟ᱾ ᱟᱹᱞᱤᱧ ᱡᱚᱴᱟᱣ ᱢᱮᱱᱛᱮ ᱮᱠᱫᱚᱢ ᱠᱚᱱᱯᱷᱟᱨᱢ ᱠᱟᱱᱟ, ᱟᱢ ᱪᱟᱞᱟᱜ ᱢᱮᱥᱮ, ᱟᱢ FIR ᱠᱟᱫᱟᱢ, ᱯᱩᱞᱤᱥ ᱴᱷᱮᱱ ᱪᱟᱞᱟᱜ ᱢᱮ, ᱯᱩᱞᱤᱥ ᱥᱚᱸᱜᱮ ᱪᱟᱞᱟᱜ ᱢᱮ᱾ ᱟᱨ FIR ᱠᱟᱫ ᱫᱚᱵᱚᱱ ᱮᱠᱞᱟ ᱛᱚ ᱵᱟᱝᱵᱚᱱ ᱪᱟᱞᱟᱜᱼᱟ ᱛᱚ᱾ ᱟᱫᱚ ᱩᱱ ᱫᱚ ᱩᱱᱤ ᱟᱨ ᱤᱱᱴᱟᱨᱮᱥᱴ ᱨᱮᱭᱟᱜ ᱢᱤᱫᱴᱤᱡ ᱜᱚᱞᱯᱷᱚ ᱠᱟᱱᱟ, ᱢᱟᱱᱮ ᱡᱮ ᱦᱤᱞᱳᱜ ᱠᱷᱚᱡ ᱠᱤᱱ ᱢᱤᱥᱤᱝ ᱟᱠᱟᱱᱟ ᱥᱮ, ᱤᱱᱟᱹ ᱦᱤᱞᱳᱜ ᱠᱷᱚᱡ ᱩᱱᱤ ᱜᱮᱞᱤᱧ ᱯᱷᱳᱱ ᱟᱭ ᱠᱟᱱᱟ ᱦᱟᱸᱜ᱾ ᱢᱟᱱᱮ ᱪᱮᱫᱟᱜ, ᱢᱟᱱᱮ ᱦᱟᱛᱚᱢ ᱨᱤᱡ ᱠᱚᱲᱟ ᱠᱟᱱᱟᱭ ᱛᱚ, ᱢᱟᱱᱮ ᱟᱞᱮ ᱵᱷᱟᱹᱭᱟᱹᱛ ᱦᱟᱛᱚᱢ᱾ ᱟᱪᱪᱷᱟ᱾ ᱟᱫᱚᱞᱤᱧ ᱯᱷᱳᱱ ᱟᱭ ᱠᱟᱱᱟ, "ᱮᱭᱟ ᱵᱟᱹᱦᱩ ᱛᱟᱹᱠᱤᱱᱮᱢ ᱧᱟᱢ ᱠᱮᱫ ᱠᱤᱱᱟ ᱥᱮ ᱵᱟᱝ?" "ᱵᱟᱝ ᱫᱟᱫᱟ, ᱩᱠᱩᱨ ᱵᱟᱹᱧ ᱧᱟᱢ ᱟᱠᱟᱫ ᱠᱤᱱᱟ᱾" ᱟᱡ ᱦᱚᱸ ᱤᱭᱩᱴᱩᱵ ᱮ ᱪᱟᱹᱞᱩ ᱟᱠᱟᱫᱼᱟ, ᱚᱱᱟ ᱨᱮᱦᱚᱸ ᱟᱡ ᱦᱚᱸᱭ ᱨᱚᱲ ᱟᱠᱟᱫᱼᱟ ᱡᱮ ᱱᱚᱝᱠᱟ ᱚᱱᱠᱟ 50,000 ᱴᱟᱠᱟ ᱠᱚ ᱮᱢᱟ, ᱱᱩᱠᱤᱱ ᱱᱩᱠᱤᱱ ᱠᱤᱱ ᱟᱫ ᱟᱠᱟᱱᱟ᱾ ᱦᱮᱸ᱾ ᱟᱡ ᱦᱚᱸ ᱟᱹᱞᱤᱧ ᱡᱟᱦᱟᱸ ᱞᱤᱧ ᱵᱷᱮᱡᱟ ᱟᱠᱟᱫ, ᱚᱱᱟ ᱦᱚᱸᱭ ᱥᱮᱭᱟᱨᱮᱜᱼᱟ᱾ ᱟᱪᱪᱷᱟ᱾ ᱟᱨ ᱟᱡ ᱜᱮ ᱫᱚᱦᱚ ᱟᱠᱟᱫ ᱠᱤᱱᱟᱭ᱾ ᱟᱨ ᱟᱹᱞᱤᱧ ᱴᱷᱮᱡ ᱫᱤᱱᱟᱹᱢ ᱜᱮ ᱯᱷᱳᱱ ᱫᱟᱭ, "ᱪᱮᱞᱮ ᱫᱟᱫᱟᱢ ᱧᱟᱢ ᱠᱮᱫ ᱠᱤᱱᱟ ᱥᱮ ᱵᱟᱝ?" ᱤᱧ ᱦᱚᱸ ᱟᱡ ᱴᱷᱮᱡ ᱤᱧ ᱯᱷᱳᱱᱮᱜᱼᱟ, "ᱵᱟᱝ ᱭᱟ ᱵᱟᱹᱵᱩ, ᱛᱟᱦᱞᱮ ᱚᱱᱛᱮ ᱧᱮᱞ ᱠᱤᱱ ᱢᱮ" ᱢᱮᱱᱛᱮ᱾ ᱦᱮᱸ, ᱟᱨ ᱮᱱᱠᱷᱟᱱ ᱟᱨ ᱢᱮᱱᱟᱜ ᱠᱤᱱᱟ, ᱟᱡ ᱜᱮ ᱫᱚ ᱤᱫᱤ ᱠᱟᱫᱮᱭᱟ, ᱟᱨ ᱟᱡ ᱴᱷᱮᱡ ᱜᱮ ᱫᱚᱦᱚ ᱟᱠᱟᱫ ᱠᱤᱱᱟᱭ᱾ ᱟᱨ ᱤᱧ ᱚᱱᱠᱟᱭ ᱜᱩᱝᱜᱩᱨᱟᱹᱧ ᱠᱟᱱᱟ᱾ ᱟᱨ ᱪᱤᱠᱟᱹᱛᱮ ᱵᱮᱱ ᱴᱷᱤᱠᱟᱹᱭᱟ ᱡᱮ ᱱᱩᱭ ᱵᱮᱱ, ᱪᱤᱠᱟᱹᱛᱮ ᱵᱮᱱ ᱥᱚᱱᱫᱮᱦᱚᱭᱟ? ᱢᱟᱲᱟᱝ ᱠᱷᱚᱡ ᱛᱚ ᱟᱹᱞᱤᱧ ᱛᱚ ᱥᱚᱱᱫᱮᱦᱚ ᱫᱚ ᱚᱠᱚᱭ ᱴᱷᱮᱡ ᱦᱚᱸ ᱵᱟᱝ᱾ ᱯᱮᱲᱟ ᱠᱟᱱᱟ ᱠᱚ, ᱦᱮᱡ ᱟᱠᱟᱱᱟ ᱠᱚ, ᱴᱷᱤᱠ ᱜᱮᱭᱟ᱾ ᱟᱨ ᱯᱷᱳᱱᱮ ᱮᱢ ᱟᱠᱟᱫᱮᱭᱟ, ᱚᱱᱟ ᱦᱚᱸ ᱵᱟᱹᱞᱤᱧ ᱴᱷᱤᱠᱟᱹ ᱟᱠᱟᱫᱼᱟ᱾ ᱟᱨ ᱡᱚᱠᱷᱚᱱ ᱯᱩᱞᱤᱥ ᱪᱟᱞᱟᱣ ᱮᱱᱟ, ᱩᱱᱨᱮ ᱯᱷᱳᱱ ᱫᱚᱞᱤᱧ ᱧᱮᱞᱮᱜᱼᱟ, ᱱᱚᱜᱼᱚᱭ ᱮᱢ ᱟᱠᱟᱫᱮᱭᱟᱭ ᱡᱮ ᱩᱱᱤᱭᱟᱜ ᱜᱮ, ᱡᱮ ᱱᱩᱭᱟᱜ ᱯᱷᱳᱱ ᱠᱟᱱᱟ, ᱠᱩᱞᱤᱭᱮ ᱠᱟᱱᱟᱞᱮ, "ᱚᱠᱚᱭᱟᱜ ᱯᱷᱳᱱ ᱠᱟᱱᱟ?" "ᱱᱩᱭᱮ ᱮᱢ ᱟᱠᱟᱫᱤᱧᱟ᱾" ᱟᱫᱚ ᱪᱮᱫ ᱵᱟᱠᱷᱨᱟᱢ ᱪᱟᱞᱟᱣ ᱞᱮᱱᱟ? ᱩᱥᱟᱹᱫ ᱵᱟᱠᱷᱨᱟ ᱪᱮ ᱛᱟᱦᱮᱱ ᱵᱟᱠᱷᱨᱟ? ᱵᱟ, ᱤᱧ ᱫᱚ ᱢᱮᱱᱟ ᱛᱟᱦᱮᱱ ᱵᱟᱠᱷᱨᱟ ᱜᱤᱧ ᱪᱟᱞᱟᱣ ᱟᱠᱟᱱᱟ᱾ ᱚᱱᱠᱟᱭᱮᱫᱼᱟᱭ᱾ ᱟᱪᱪᱷᱟ, ᱠᱷᱚᱵᱚᱨ ᱫᱚ ᱚᱠᱟᱨᱮᱢ ᱧᱟᱢ ᱠᱮᱫᱟ? ᱦᱮᱸ? ᱠᱷᱚᱵᱚᱨ ᱫᱚ ᱚᱠᱟᱨᱮᱢ ᱧᱟᱢ ᱠᱮᱫᱟ? ᱧᱟᱢ ᱠᱮᱜᱼᱟᱹᱧ ᱤᱧ ᱫᱚ ᱱᱚᱣᱟ ᱥᱟᱣᱫᱟᱨᱱᱤᱞ ᱛᱷᱟᱱᱟ ᱠᱷᱚᱱ, ᱢᱟᱱᱮ ᱟᱞᱮ ᱡᱟᱦᱟᱸ ᱴᱷᱮᱡ ᱠᱚᱞᱮ ᱛᱟᱦᱮᱱᱟ, ᱚᱱᱟ 3 ᱠᱤᱞᱳᱢᱤᱴᱟᱨ ᱥᱟᱺᱜᱤᱧ ᱨᱮ᱾ ᱦᱮᱸ, ᱟᱫᱚ ᱡᱟᱦᱟᱸᱭ ᱴᱷᱮᱡ ᱯᱨᱚᱛᱷᱚᱢ ᱤᱫᱤ ᱠᱮᱫ ᱠᱤᱱᱟ, ᱡᱮ 6 ᱛᱟᱹᱨᱤᱠᱷ ᱨᱮ ᱤᱫᱤ ᱠᱮᱫ ᱠᱤᱱᱟᱭ, 6 ᱛᱟᱹᱨᱤᱠᱷ, 7 ᱛᱟᱹᱨᱤᱠᱷ ᱫᱚᱭ ᱫᱚᱦᱚ ᱞᱮᱫ ᱠᱤᱱᱟ ᱱᱚᱣᱟ ᱯᱟᱦᱟᱲᱤ, ᱡᱟᱦᱟᱸ ᱠᱟᱴᱟᱰᱤ ᱯᱟᱦᱟᱲᱤ, ᱢᱟᱱᱮ ᱟᱲᱥᱟ ᱛᱷᱟᱱᱟ ᱠᱚ ᱯᱟᱲᱟᱜᱼᱟ᱾ ᱟᱞᱮ ᱟᱹᱛᱩ ᱥᱩᱨ ᱜᱮᱭᱟ, ᱟᱞᱮ ᱟᱹᱛᱩ ᱠᱷᱚᱡ ᱢᱟᱱᱮ 6 ᱠᱤᱞᱳᱢᱤᱴᱟᱨ ᱥᱟᱺᱜᱤᱧᱟ᱾ ᱦᱮᱸ, ᱢᱟᱱᱮ ᱩᱱᱠᱤᱱ ᱚᱲᱟᱜ ᱨᱮ, ᱢᱟᱱᱮ ᱩᱱᱠᱤᱱ ᱦᱟᱲᱟᱢ ᱵᱩᱲᱦᱤ ᱠᱤᱱ ᱛᱟᱦᱮᱱᱟ ᱥᱮ, ᱚᱸᱰᱮᱭ ᱫᱚᱦᱚ ᱞᱮᱫ ᱠᱤᱱᱟ 2 ᱫᱤᱱ᱾ ᱩᱱᱠᱤᱱᱮ ᱢᱮᱛᱟᱫ ᱠᱤᱱᱟ ᱡᱮ, "ᱱᱚᱰᱮ ᱫᱚᱦᱚ ᱦᱟᱛᱟᱲᱮ ᱵᱮᱱ, ᱛᱟᱨᱯᱚᱨᱮ ᱦᱟᱸᱜ", ᱢᱟᱱᱮ ᱚᱸᱰᱮ ᱫᱚᱦᱚᱭᱮᱫ ᱠᱤᱱ ᱛᱟᱦᱮᱸᱫ ᱮ ᱥᱤᱧ ᱢᱟᱨᱥᱟᱞ ᱫᱚ, ᱟᱨ ᱧᱤᱫᱟᱹ ᱫᱚᱭ ᱟᱹᱜᱩᱭᱮᱫ ᱠᱤᱱ ᱛᱟᱦᱮᱸᱫ ᱟᱭᱟᱜ ᱨᱩᱢ ᱨᱮ᱾ ᱦᱮᱸ, ᱛᱟᱯᱚᱨᱮ ᱩᱱᱠᱤᱱ ᱠᱤᱱ ᱢᱮᱱ ᱠᱮᱜᱼᱟ, "ᱵᱟᱝ, ᱦᱚᱲ ᱨᱤᱡ ᱵᱟᱹᱦᱩ ᱟᱛᱮᱢ ᱦᱮᱡ ᱟᱠᱟᱱᱟ, ᱟᱹᱞᱤᱧ ᱫᱚ ᱨᱤᱠᱥ ᱵᱟᱹᱞᱤᱧ ᱦᱟᱛᱟᱣᱟ᱾" ᱟᱫᱚ ᱮᱱᱠᱷᱟᱡ ᱫᱚ ᱩᱱ ᱫᱚᱭ ᱪᱤᱠᱟᱹ ᱠᱮᱜᱼᱟ, ᱩᱱ ᱫᱚᱭ ᱟᱹᱜᱩ ᱠᱮᱫ ᱠᱤᱱᱟ ᱟᱭᱟᱜ ᱨᱩᱢ, ᱚᱸᱰᱮ 3 ᱫᱤᱱᱮ ᱫᱚᱦᱚ ᱞᱮᱫ ᱠᱤᱱᱟ᱾ ᱟᱨ 3 ᱫᱤᱱᱮ ᱫᱚᱦᱚ ᱠᱮᱫ ᱠᱤᱱᱟ, ᱮᱱᱠᱷᱟᱱ ᱯᱚᱨᱮ ᱛᱮᱫᱚ ᱱᱚᱰᱮ ᱟᱡ ᱵᱟᱵᱟ ᱛᱟᱠᱚ, ᱟᱡ ᱵᱟᱹᱦᱩ ᱛᱟᱠᱚ ᱡᱟᱦᱟᱸ ᱴᱷᱮᱡ ᱠᱚ ᱛᱟᱦᱮᱱᱟ, ᱟᱨ ᱜᱤᱫᱽᱨᱟᱹ ᱯᱤᱫᱽᱨᱟᱹ, ᱛᱚ ᱩᱱᱠᱩ ᱦᱟᱸᱜ ᱠᱚ ᱞᱟᱹᱲᱦᱟᱹᱭᱮᱱᱟ, ᱮᱱᱠᱷᱟᱡ ᱫᱚ ᱟᱡ ᱴᱷᱮᱡ ᱠᱤᱱ ᱪᱟᱞᱟᱜ ᱞᱟᱹᱜᱤᱫᱚᱜ ᱠᱟᱱᱟ᱾ ᱮᱱᱠᱷᱟᱱ ᱩᱱᱤ ᱫᱚᱭ ᱪᱤᱠᱟᱹ ᱠᱮᱜᱼᱟ, ᱩᱱ ᱫᱚ ᱮᱴᱟᱜ ᱨᱩᱢ ᱨᱮ ᱤᱧ ᱵᱟᱹᱦᱩ ᱛᱟᱹᱠᱤᱱ ᱫᱚᱭ ᱩᱪᱟᱹᱲ ᱠᱟᱫ ᱠᱤᱱᱟ᱾ ᱟᱨ ᱟᱡ ᱵᱟᱹᱦᱩ ᱛᱟᱹᱠᱤᱱᱮ ᱤᱫᱤ ᱠᱮᱫ ᱠᱤᱱᱟ ᱟᱭᱟᱜ ᱨᱩᱢ ᱨᱮ᱾ ᱟᱫᱚ ᱞᱟᱹᱭ ᱟᱹᱞᱤᱧ ᱠᱟᱱᱟ ᱠᱚ ᱡᱮ ᱱᱚᱝᱠᱟ ᱚᱱᱠᱟ, ᱡᱮ ᱩᱱᱤ ᱫᱚ ᱴᱟᱭᱤᱢ ᱴᱟᱭᱤᱢ ᱟᱢ ᱵᱟᱹᱦᱩ ᱴᱷᱮᱡ ᱫᱚᱭ ᱪᱟᱞᱟᱜ ᱠᱟᱱ ᱛᱟᱦᱮᱸᱫ ᱮ᱾ ᱟᱨ ᱠᱩᱞᱤ ᱠᱮᱫᱮᱭᱟᱞᱮ, ᱢᱟᱱᱮ ᱡᱚᱠᱷᱚᱱ ᱛᱷᱟᱱᱟ ᱨᱮ ᱦᱮᱡ ᱠᱟᱛᱮᱫ ᱤᱧ ᱵᱟᱹᱦᱩ ᱞᱮ ᱠᱩᱞᱤ ᱠᱮᱫᱮᱭᱟ ᱡᱮ ᱱᱚᱝᱠᱟ ᱚᱱᱠᱟ ᱥᱮ ᱮᱲᱮ ᱥᱮ ᱥᱟᱹᱨᱤ? ᱟᱫᱚ ᱢᱮᱱᱫᱟ, "ᱦᱮᱸ, ᱦᱮᱸ ᱜᱮ, ᱥᱴᱮᱴᱢᱮᱱᱴ ᱨᱮ ᱚᱱᱟ ᱜᱮ ᱚᱞ ᱟᱠᱟᱱᱟ᱾" ᱦᱮᱸ, ᱟᱫᱚ ᱮᱱᱠᱷᱟᱡ ᱫᱚ ᱦᱟᱛᱚᱢ ᱛᱟᱹᱠᱤᱱ ᱩᱱᱠᱤᱱ ᱟᱨ ᱟᱭᱳ ᱵᱟᱵᱟ ᱡᱟᱦᱟᱸᱭ ᱦᱟᱛᱚᱢ ᱟᱨ ᱠᱩᱢᱟᱹᱝ ᱩᱱᱠᱤᱱᱤᱧ ᱯᱷᱳᱱᱟᱫ ᱠᱤᱱᱟ ᱡᱮ ᱱᱚᱝᱠᱟ ᱚᱱᱠᱟ ᱵᱟᱹᱵᱩ ᱫᱚ ᱛᱷᱟᱱᱟ ᱨᱮᱞᱮ ᱟᱹᱜᱩ ᱟᱠᱟᱫᱮᱭᱟ, ᱛᱚ ᱦᱤᱡᱩᱜ ᱵᱤᱱ, ᱟᱵᱮᱱ ᱨᱮᱱ ᱜᱤᱫᱽᱨᱟᱹ ᱧᱮᱞ ᱛᱟᱭ ᱵᱮᱱ ᱪᱮᱫ ᱞᱮᱠᱟ ᱠᱟᱨᱥᱟᱡᱤ ᱛᱟᱭ᱾ ᱤᱧ ᱵᱟᱨ ᱵᱟᱨ ᱟᱯᱮ ᱠᱚᱧ ᱯᱷᱳᱱ ᱟᱠᱟᱫ ᱯᱮᱭᱟ, ᱤᱧ ᱟᱹᱛᱩ ᱚᱲᱟᱜ ᱨᱤᱧ ᱛᱟᱦᱮᱸ ᱞᱮᱱᱟ ᱩᱱ ᱠᱷᱚᱡ ᱡᱮ ᱵᱟᱹᱦᱩ ᱫᱚ ᱚᱠᱟᱭᱮᱱᱟ, ᱵᱟᱹᱦᱩ ᱫᱚ ᱚᱠᱟᱭᱮᱱᱟ, ᱢᱮᱱᱟᱜ ᱯᱮᱭᱟ ᱵᱟᱹᱱᱩᱭᱟ, ᱵᱟᱹᱱᱩᱭᱟ᱾ ᱟᱨ ᱡᱟᱣ ᱫᱤᱱ ᱩᱱᱠᱩ ᱚᱲᱟᱜ ᱜᱮ ᱪᱟᱞᱟᱜ ᱠᱟᱱ ᱛᱟᱦᱮᱸᱫ ᱮ, ᱢᱟᱱᱮ ᱚᱱᱟ ᱥᱚᱯᱛᱟ ᱥᱚᱯᱛᱟ, ᱚᱱᱮ ᱞᱟᱦᱟ ᱵᱷᱤᱰᱤᱭᱳ ᱨᱮ ᱵᱟᱹᱧ ᱢᱮᱱ ᱟᱠᱟᱫ ᱡᱮ ᱢᱤᱥᱤᱝ ᱠᱟᱱᱟ, ᱡᱮ ᱦᱟᱛᱚᱢ ᱛᱟᱠᱚ ᱚᱲᱟᱜ ᱮ ᱪᱟᱞᱟᱜ ᱠᱟᱱ ᱛᱟᱦᱮᱸᱫ᱾ ᱦᱮᱸ, ᱛᱚ ᱚᱱᱮ ᱚᱱᱠᱟ᱾ ᱟᱫᱚ ᱮᱱᱠᱷᱟᱱ ᱫᱚ ᱚᱱᱠᱟ ᱠᱟᱛᱮ ᱧᱟᱢ ᱠᱮᱫ ᱠᱤᱱᱟᱞᱮ, ᱵᱟᱭ ᱞᱟᱹᱭᱮᱜᱼᱟ᱾ ᱟᱫᱚ ᱯᱩᱞᱤᱥᱟᱜ ᱴᱚᱨᱪᱟᱨ ᱮ ᱧᱟᱢ ᱠᱮᱫ ᱠᱷᱟᱱ, ᱢᱟ ᱫᱚ 3 ᱜᱷᱚᱱᱴᱟ ᱯᱚᱨᱮ ᱞᱟᱹᱭ ᱠᱮᱜᱼᱟᱭ, ᱢᱮᱱᱟᱭ, "ᱦᱮᱸ, ᱤᱧ ᱜᱤᱧ ᱟᱹᱜᱩ ᱟᱠᱟᱫ ᱠᱤᱱᱟ" ᱢᱮᱱᱛᱮ᱾ 3 ᱜᱷᱚᱱᱴᱟ ᱫᱷᱚᱨᱮ ᱠᱚ ᱴᱚᱨᱪᱟᱨ ᱠᱮᱫᱟ, ᱛᱚᱵᱮ ᱟᱹᱱᱤᱡ ᱯᱟᱹᱨᱣᱟᱹᱭ ᱧᱩ ᱟᱠᱟᱫ ᱫᱚ, ᱟᱨ ᱛᱤᱱᱟᱹᱜ ᱜᱷᱟᱹᱲᱤᱡ ᱯᱟᱹᱨᱣᱟᱹᱭ ᱧᱩ ᱟᱠᱟᱫ, ᱤᱱᱟᱹᱜ ᱜᱷᱟᱹᱲᱤᱡ ᱢᱟᱛᱚ ᱵᱟᱭ ᱦᱟᱹᱥᱩᱭᱮ ᱠᱟᱱᱟ᱾ ᱟᱪᱪᱷᱟ᱾ ᱦᱮᱸ, ᱟᱨ ᱡᱚᱠᱷᱚᱱ ᱚᱱᱟ ᱯᱟᱹᱨᱣᱟᱹᱭ ᱧᱩ ᱠᱮᱜᱼᱟ, ᱚᱱᱟ, ᱦᱮᱸ? ᱩᱱᱤ ᱫᱚ ᱪᱮᱫ ᱮ ᱠᱟᱹᱢᱤᱭᱟᱭ? ᱩᱱᱤ ᱫᱚ ᱮᱠᱪᱩᱭᱮᱞᱤ ᱰᱨᱟᱭᱵᱷᱟᱨ ᱠᱟᱱᱟᱭ᱾ ᱚᱱᱮ ᱞᱟᱦᱟ ᱵᱷᱤᱰᱤᱭᱳ ᱨᱮ ᱵᱟᱹᱞᱤᱧ ᱢᱮᱱ ᱟᱠᱟᱫ ᱡᱮ ᱦᱟᱛᱚᱢ ᱨᱤᱡ ᱠᱚᱲᱟ ᱢᱤᱫᱴᱤᱡ ᱰᱨᱟᱭᱵᱷᱟᱨ ᱱᱚᱛᱮ ᱨᱮ ᱜᱟᱹᱰᱤ ᱪᱟᱹᱞᱩᱭᱟᱭ᱾ ᱟᱪᱪᱷᱟ, ᱦᱮᱸ᱾ ᱩᱱᱤ ᱦᱚᱸᱧ ᱯᱷᱳᱱ ᱟᱫᱮ ᱛᱟᱦᱮᱸᱫ, ᱞᱟᱦᱟ ᱵᱷᱤᱰᱤᱭᱳ ᱨᱮᱞᱤᱧ ᱢᱮᱱ ᱟᱠᱟᱫ ᱫᱚ᱾ ᱦᱮᱸ, ᱩᱱᱤ ᱜᱮ᱾ ᱟᱫᱚ ᱮᱱᱠᱷᱟᱡ ᱫᱚ ᱩᱱᱤ ᱚᱱᱠᱟ ᱚᱱᱟ ᱵᱷᱟᱲᱟ ᱨᱩᱢ ᱨᱮ ᱫᱚᱦᱚ ᱟᱠᱟᱫ ᱠᱤᱱᱟᱭ᱾ ᱟᱫᱚ ᱟᱹᱞᱤᱧ ᱫᱚ ᱠᱷᱚᱵᱚᱨ ᱞᱤᱧ ᱧᱟᱢ ᱠᱮᱜᱼᱟ, ᱟᱫᱚ ᱟᱹᱞᱤᱧ ᱩᱱ ᱨᱮᱦᱚᱸ ᱢᱮᱛᱟᱭ ᱠᱟᱱᱟᱞᱤᱧ, ᱩᱱ ᱨᱮᱦᱚᱸ ᱟᱹᱞᱤᱧ ᱜᱮ ᱢᱮᱛᱟᱞᱤᱧ ᱠᱟᱱᱟ, "ᱫᱟᱫᱟ, ᱵᱤᱱᱟᱹ ᱵᱷᱮᱫ ᱨᱮ ᱟᱞᱚᱢ ᱫᱳᱥᱤᱧᱟ, ᱱᱚᱣᱟ ᱫᱚ ᱵᱮᱥ ᱫᱚ ᱵᱟᱝ ᱦᱩᱭᱩᱜᱼᱟ᱾" ᱟᱫᱚᱧ ᱢᱮᱛᱟᱭ ᱠᱟᱱᱟ, "ᱵᱟᱹᱵᱩ, ᱚᱱᱟ ᱠᱚᱫᱚ ᱡᱚᱛᱚ ᱤᱧ ᱫᱚ ᱠᱷᱚᱵᱚᱨ ᱦᱟᱛᱟᱣ ᱠᱟᱛᱮ ᱜᱤᱧ ᱦᱮᱡ ᱟᱠᱟᱱᱟ, ᱟᱢ ᱫᱚ ᱩᱱᱟᱹᱜ ᱫᱤᱱ ᱠᱷᱚᱱ ᱤᱧ ᱯᱮᱪᱷᱟ ᱟᱠᱟᱫ ᱢᱮᱭᱟ᱾" ᱡᱚᱠᱷᱚᱱ ᱠᱚ ᱞᱟᱹᱭ ᱟᱹᱫᱤᱧᱟ ᱥᱮ, ᱤᱧ ᱢᱮᱱᱟᱹᱧ ᱩᱱᱠᱩᱣᱟᱜ ᱞᱟᱹᱭ ᱫᱚ ᱵᱟᱹᱧ ᱯᱤᱪᱷᱟᱹ ᱟᱠᱟᱱᱟ, ᱢᱟᱱᱮ CID ᱞᱮᱠᱟ ᱩᱱᱤ ᱫᱚ 2-3 ᱫᱤᱱ ᱞᱤᱧ ᱯᱤᱪᱷᱟ ᱟᱠᱟᱫᱮᱭᱟ, ᱚᱠᱟᱨᱮ ᱪᱟᱞᱟᱜ ᱠᱟᱱᱟᱭ, ᱛᱤᱨᱮ ᱪᱟᱞᱟᱜ ᱠᱟᱱᱟᱭ, ᱚᱠᱟᱴᱷᱮᱡ ᱪᱟᱞᱟᱜ ᱠᱟᱱᱟ᱾ ᱟᱹᱞᱤᱧ ᱫᱚ ᱪᱮᱫ ᱦᱚᱸ ᱚᱯᱷᱤᱥ ᱨᱮᱭᱟᱜ ᱠᱟᱹᱢᱤ ᱫᱚ ᱪᱮᱫ ᱦᱚᱸ ᱵᱟᱝ, ᱠᱷᱟᱹᱞᱤ ᱟᱹᱞᱤᱧ ᱫᱚ ᱮᱠᱫᱚᱢ ᱞᱤᱧ ᱡᱚᱯᱚ ᱛᱷᱚᱯᱚ ᱪᱟᱵᱟ ᱟᱠᱟᱱᱟ᱾ ᱡᱚᱠᱷᱚᱱ ᱞᱟᱹᱭ ᱟᱹᱞᱤᱧᱟ ᱠᱚ ᱱᱚᱝᱠᱟ, ᱟᱫᱚ ᱮᱱᱠᱷᱟᱡ ᱫᱚ ᱦᱟᱯᱮ, ᱱᱤᱡᱮ ᱛᱮ ᱵᱟᱝ ᱧᱮᱞ ᱞᱮᱠᱷᱟᱡ ᱛᱚ ᱟᱨ ᱩᱱᱤ ᱛᱚ ᱫᱟᱵᱟᱣ ᱵᱟᱢ ᱢᱮᱱ ᱫᱟᱲᱮᱭᱟᱜᱼᱟ᱾ ᱟᱹᱞᱤᱧ ᱨᱤᱱ ᱡᱚᱴᱟᱣ ᱛᱮ ᱢᱮᱛᱟᱞᱤᱧ ᱠᱟᱱᱟ, "ᱟᱢ ᱠᱚᱱᱯᱷᱟᱨᱢ ᱩᱱᱤ ᱠᱟᱱ ᱜᱮᱭᱟᱭ, ᱟᱢ ᱠᱟᱹᱴᱤᱡ ᱯᱤᱪᱷᱟᱭᱮᱢ᱾" ᱯᱤᱪᱷᱟ ᱠᱮᱫᱮᱭᱟᱞᱤᱧ, ᱮᱠᱫᱚᱢ ᱵᱟᱥᱛᱚᱵ ᱜᱮ ᱟᱨ ᱥᱯᱚᱴ ᱨᱮᱞᱤᱧ ᱧᱟᱢ ᱠᱮᱫᱮᱭᱟ᱾ ᱟᱨ ᱧᱮᱞ ᱦᱚᱴᱚ ᱠᱟᱫᱮᱭᱟᱞᱤᱧ᱾ ᱟᱫᱚ ᱚᱸᱰᱮ ᱠᱷᱚᱱ ᱞᱤᱧ ᱨᱩᱣᱟᱹᱲ ᱮᱱᱟ, ᱟᱹᱞᱤᱧ ᱯᱩᱞᱤᱥ ᱛᱷᱟᱱᱟ ᱞᱤᱧ ᱦᱮᱡ ᱮᱱᱟ, ᱟᱨ ᱞᱤᱧ ᱢᱮᱛᱟᱭ ᱠᱟᱱᱟ, "ᱵᱟᱹᱵᱩ, ᱠᱟᱹᱴᱤᱡ ᱯᱩᱞᱤᱥ ᱛᱷᱟᱱᱟ ᱦᱤᱡᱩᱜ ᱢᱮ, ᱡᱮ ᱱᱚᱝᱠᱟ ᱱᱚᱝᱠᱟ ᱫᱚᱨᱠᱟᱨ ᱢᱮᱱᱟᱜᱼᱟ᱾" ᱪᱮᱫ ᱞᱟᱹᱜᱤᱫ ᱢᱮᱱᱟᱜᱼᱟ? ᱯᱟᱹᱨᱣᱟᱹ ᱞᱮ ᱧᱩᱭᱮᱫᱼᱟ, ᱯᱟᱹᱴᱤᱭᱮᱫᱼᱟ ᱞᱮ, ᱚᱱᱠᱟᱭᱮᱫᱼᱟ᱾ ᱟᱫᱚᱧ ᱢᱮᱛᱟᱭ ᱠᱟᱱᱟ, "ᱦᱤᱡᱩᱜ ᱢᱮᱥᱮ, ᱯᱚᱨᱮᱢ ᱯᱟᱹᱴᱤᱭᱟ ᱱᱟᱜ, ᱠᱟᱹᱴᱤᱡ ᱜᱟᱱ ᱜᱚᱞᱯᱚ ᱢᱮᱱᱟᱜᱼᱟ, ᱦᱤᱡᱩᱜ ᱢᱮ᱾" ᱦᱮᱡ ᱮᱱᱟᱭ, ᱟᱫᱚ ᱦᱮᱡ ᱠᱟᱛᱮ ᱤᱧᱤᱧ ᱢᱮᱛᱟ ᱠᱚ ᱠᱟᱱᱟ, "ᱱᱩᱭ ᱥᱟᱵᱮ ᱯᱮ, ᱱᱩᱭ ᱜᱮ ᱦᱟᱸᱜ ᱡᱚᱛᱚᱭ ᱞᱟᱹᱭᱟ᱾ ᱦᱮᱸ, ᱱᱩᱭ ᱴᱷᱮᱡ ᱜᱮ ᱢᱮᱱᱟᱭᱟ, ᱱᱩᱭ ᱜᱮ ᱟᱹᱜᱩ ᱟᱠᱟᱫᱮᱭᱟ᱾" ᱟᱫᱚ ᱵᱟᱭ ᱞᱟᱹᱭᱮᱜᱼᱟ, ᱢᱮᱱᱟ, "ᱦᱟᱢᱠᱳ ᱢᱟᱞᱩᱢ ᱦᱤ ᱱᱟᱦᱤ ᱦᱮ, ᱠᱤᱫᱷᱟᱨ ᱜᱟᱭᱟ ᱠᱤᱫᱷᱟᱨ ᱱᱟᱦᱤ, ᱦᱟᱢᱠᱳ ᱠᱩᱪ ᱵᱷᱤ ᱢᱟᱞᱩᱢ ᱱᱟᱦᱤ ᱦᱮ᱾" ᱟᱫᱚ ᱯᱩᱞᱤᱥ ᱞᱤᱧ ᱢᱮᱛᱟ ᱠᱚ ᱠᱟᱱᱟ, "ᱛᱷᱚᱲᱟ ᱟᱯ ᱴᱚᱨᱪᱟᱨ ᱠᱤᱡᱤᱭᱮ ᱱᱟ, ᱟᱭᱮᱜᱟ, ᱠᱷᱩᱫ ᱠᱟ ᱠᱷᱩᱫ ᱟᱭᱮᱜᱟ, ᱦᱟᱢᱠᱳ ᱯᱷᱩᱞ ᱤᱱᱯᱨᱮᱥᱚᱱ ᱢᱤᱞ ᱜᱟᱭᱟ ᱦᱮ᱾" ᱛᱚ ᱩᱱ ᱫᱚ ᱡᱚᱠᱷᱚᱱᱟᱜ ᱠᱚ ᱴᱷᱚᱠᱟᱣ ᱠᱟᱫᱮᱭᱟ, 3 ᱜᱷᱚᱱᱴᱟ ᱫᱚ ᱠᱚ ᱴᱷᱚᱠᱟᱣ ᱠᱮᱫᱮᱭᱟ, ᱢᱟᱱᱮ ᱯᱟᱹᱣᱨᱟᱹ ᱧᱩ ᱟᱠᱟᱫ ᱫᱚ᱾ ᱪᱮᱛᱟᱱ ᱠᱚ ᱨᱟᱠᱟᱵ ᱮ ᱠᱟᱱᱟ, ᱢᱚᱪᱟ ᱜᱮ ᱵᱟᱭ ᱨᱚᱲ ᱞᱮᱫᱟ᱾ ᱯᱩᱨᱟᱹ ᱟᱡ ᱟᱭᱳ ᱵᱟᱵᱟᱧ ᱯᱷᱳᱱ ᱟᱫ ᱠᱤᱱᱟ, "ᱮᱭ ᱠᱩᱢᱟᱹᱝ, ᱦᱤᱡᱩᱜ ᱵᱮᱱ, ᱱᱚᱝᱠᱟ ᱚᱱᱠᱟ, ᱢᱚᱪᱟ ᱵᱟᱭ ᱞᱟᱹᱭᱫᱟ ᱡᱮ, ᱱᱩᱭ ᱵᱟᱭ ᱞᱟᱹᱭᱫᱟ ᱡᱮ ᱤᱧ ᱴᱷᱮᱡ ᱢᱮᱱᱟᱜ ᱠᱤᱱᱟ ᱢᱮᱱᱛᱮ᱾" ᱛᱚ ᱟᱡ ᱵᱟᱵᱟ ᱫᱚ ᱵᱟᱭ ᱦᱮᱡ ᱞᱮᱱᱟ᱾ ᱟᱡ ᱵᱟᱵᱟ ᱦᱚᱸ ᱱᱚᱣᱟᱭ ᱢᱮᱛᱟᱫᱤᱧ ᱛᱟᱦᱮᱸᱫ, ᱡᱮ ᱢᱮᱛᱟᱭ ᱠᱟᱱᱟ, "ᱤᱧ ᱨᱮᱱ ᱥᱟᱫᱟ ᱥᱤᱫᱟᱹ ᱜᱤᱫᱟᱹᱨ ᱟᱢ ᱡᱳᱨ ᱡᱚᱵᱚᱥᱛᱤᱢ ᱦᱮᱡ ᱦᱚᱪᱚᱭᱮ ᱠᱟᱱᱟ" ᱢᱮᱱᱛᱮ᱾ ᱟᱫᱚᱧ ᱢᱮᱛᱟᱭ, "ᱛᱚ ᱦᱤᱡᱩᱜ ᱢᱮᱥᱮ ᱱᱚᱰᱮ ᱯᱩᱞᱤᱥ ᱥᱴᱮᱥᱚᱱ᱾" ᱟᱫᱚ ᱵᱟᱭ ᱦᱮᱡ ᱞᱮᱱᱟ, ᱟᱡ ᱫᱚ ᱦᱟᱛᱚᱢ ᱴᱟᱜ ᱮ ᱦᱮᱡ ᱮᱱᱟ᱾ ᱟᱫᱚ ᱩᱱᱨᱮ ᱩᱱᱤᱭᱟᱜ ᱦᱟᱛᱚᱢ ᱴᱟᱜ ᱤᱧ ᱢᱮᱛᱟᱭ ᱠᱟᱱᱟ ᱡᱮ, "ᱢᱟ ᱦᱟᱛᱚᱢ, ᱢᱟ ᱠᱩᱞᱤᱭᱮᱢ, ᱟᱨ ᱱᱚᱜᱼᱚᱭ ᱪᱮᱫ ᱞᱮᱠᱟᱭ ᱪᱤᱠᱟᱹ ᱠᱮᱜᱼᱟ?" ᱟᱫᱚ ᱩᱱᱨᱮ ᱚᱱᱮ ᱫᱚᱢᱮ ᱜᱷᱟᱹᱲᱤᱡ ᱯᱚᱨᱮ ᱚᱱᱮ ᱫᱟᱞ ᱠᱟᱛᱮᱫ ᱠᱚ ᱵᱷᱤᱸᱫᱟᱹᱲ ᱠᱮᱫᱮᱭᱟ᱾ ᱫᱟᱜ ᱫᱟᱜᱚᱜ ᱠᱟᱱᱟ, ᱫᱟᱜ ᱦᱚᱸ ᱵᱟᱠᱚ ᱮᱢᱟᱭ ᱠᱟᱱᱟ᱾ ᱩᱱ ᱥᱚᱢᱚᱭ ᱢᱮᱱᱫᱟᱭ, "ᱦᱮᱸ, ᱛᱚᱧ ᱞᱟᱹᱭᱫᱟ, ᱫᱟᱜ ᱛᱮᱫ ᱫᱮᱱ᱾" ᱩᱱᱨᱮ ᱚᱱᱮ ᱞᱟᱹᱭ ᱠᱮᱫ, ᱱᱚᱰᱮᱧ ᱫᱚᱦᱚ ᱟᱠᱟᱫ ᱠᱤᱱᱟ, ᱱᱚᱰᱮᱧ ᱫᱚᱦᱚ ᱟᱠᱟᱫ ᱠᱤᱱᱟ᱾ ᱟᱫᱚ ᱢᱮᱱᱫᱟ, ᱱᱚᱰᱮ ᱱᱤᱱᱟᱹᱜ ᱫᱤᱱ ᱫᱚᱦᱚ ᱞᱮᱫ ᱠᱤᱱᱟ? ᱢᱮᱱᱫᱟ, ᱦᱮᱸ᱾ ᱟᱨ ᱡᱟᱦᱟᱸᱭ ᱚᱲᱟᱜ ᱨᱮ ᱫᱚᱦᱚ ᱞᱮᱫ ᱠᱤᱱᱟ 2 ᱫᱤᱱ ᱤᱫᱤ ᱛᱟᱨᱟ, ᱩᱱᱤ ᱦᱚᱸᱠᱚ ᱴᱷᱚᱠᱟᱣ ᱟᱠᱟᱫᱮᱭᱟ᱾ ᱩᱱᱤ ᱦᱚᱸᱭ ᱢᱮᱱ ᱠᱮᱜᱼᱟ, ᱦᱮᱸ, ᱟᱹᱜᱩ ᱞᱮᱫ ᱠᱤᱱ ᱜᱮᱭᱟᱭ᱾ ᱩᱱᱠᱤᱱ ᱫᱚ ᱯᱟᱦᱟᱲᱤ ᱨᱤᱡ ᱠᱟᱱᱟ ᱠᱤᱱ᱾ ᱦᱮᱸ᱾ ᱟᱪᱪᱷᱟ᱾ ᱟᱫᱚ ᱚᱸᱰᱮ ᱩᱱ ᱫᱚ ᱚᱱᱮ ᱠᱚ ᱫᱟᱞ ᱵᱟᱲᱟ ᱠᱮᱫᱮᱭᱟ, ᱩᱱᱨᱮ ᱞᱟᱹᱭ ᱠᱮᱜᱼᱟᱭ, ᱩᱱᱨᱮ ᱪᱟᱞᱟᱣ ᱮᱱᱟ ᱠᱚ ᱟᱨ ᱚᱱᱮ ᱠᱚ ᱟᱹᱜᱩ ᱠᱮᱫ ᱠᱤᱱᱟ᱾ ᱛᱟᱨᱯᱚᱨᱮ ᱠᱚ ᱤᱱᱟᱹ ᱦᱤᱞᱳᱜ ᱫᱚ ᱵᱟᱠᱚ ᱮᱢᱟᱫ ᱞᱤᱧᱟ, ᱩᱱᱤ ᱢᱟᱛᱚ ᱠᱚ ᱫᱚᱦᱚ ᱠᱮᱫᱮᱭᱟ ᱜᱚᱴᱟ ᱧᱤᱫᱟᱹ ᱠᱚᱲᱟ ᱦᱚᱸ, ᱟᱨ ᱱᱩᱭ ᱟᱹᱞᱤᱧ ᱵᱟᱹᱦᱩ ᱦᱚᱸᱠᱚ ᱫᱚᱦᱚ ᱠᱟᱫᱮᱭᱟ ᱚᱸᱰᱮ ᱚᱱᱟ ᱞᱮᱰᱤᱥ ᱡᱟᱦᱟᱸ ᱴᱷᱮᱡ ᱠᱚ ᱫᱚᱦᱚ ᱠᱚᱣᱟ ᱚᱸᱰᱮ᱾ ᱦᱮᱸ, ᱟᱨ ᱚᱸᱰᱮ ᱠᱚ ᱫᱚᱦᱚ ᱠᱮᱫᱮᱭᱟ᱾ ᱟᱨ ᱫᱚᱥᱟᱨ ᱦᱤᱞᱳᱜ ᱠᱚ ᱢᱮᱛᱟᱞᱤᱧ ᱠᱟᱱᱟ ᱡᱮ ᱟᱢ 11ᱴᱟ ᱥᱮᱫ ᱮᱢ ᱦᱤᱡᱩᱜᱼᱟ ᱟᱨᱮᱢ ᱤᱫᱤ ᱠᱤᱱᱟ᱾ ᱮᱱᱠᱷᱟᱱ ᱚᱱᱟ ᱯᱮᱯᱟᱨ ᱠᱚ ᱵᱮᱱᱟᱣ ᱵᱟᱲᱟ ᱛᱮᱜᱮ ᱜᱷᱟᱹᱲᱤᱡ ᱮᱱᱟ, ᱢᱟᱱᱮ ᱟᱹᱰᱤ ᱜᱟᱱ ᱜᱷᱟᱹᱲᱤᱡ ᱮᱱ ᱜᱮᱭᱟ, ᱢᱟᱱᱮ ᱦᱤᱡᱩᱜ ᱛᱮ ᱳᱭ 4:30 ᱵᱟᱡᱟ ᱞᱮᱠᱟ ᱦᱩᱭᱱᱟ᱾ ᱢᱟᱲᱟᱝ ᱫᱤᱱ ᱦᱚᱸ ᱧᱤᱫᱟᱹ 4:30 ᱵᱟᱡᱮ, 5 ᱵᱟᱡᱮ ᱞᱤᱧ ᱦᱮᱡ ᱮᱱᱟ, ᱡᱮ ᱦᱤᱞᱳᱜ ᱧᱟᱢ ᱦᱤᱞᱳᱜ᱾ ᱟᱨ ᱫᱚᱥᱟᱨ ᱦᱤᱞᱳᱜ ᱡᱮ ᱦᱤᱞᱳᱜ ᱞᱤᱧ 11ᱴᱟ ᱨᱮᱠᱚ ᱢᱮᱛᱟᱫ ᱞᱤᱧ ᱛᱟᱦᱮᱸᱫ, ᱤᱱᱟᱹ ᱦᱤᱞᱳᱜ ᱦᱚᱸ ᱢᱟᱱᱮ ᱟᱹᱭᱩᱵ ᱮᱱᱟ, ᱛᱟᱨᱯᱚᱨᱮ ᱫᱟᱜ ᱠᱮᱜᱼᱟᱭ, ᱮᱱᱠᱷᱟᱱ ᱫᱚ ᱟᱨ ᱪᱮᱫ ᱦᱚᱸ ᱵᱟᱹᱞᱤᱧ ᱪᱤᱠᱟᱹ ᱫᱟᱲᱮᱭᱟᱫᱟ᱾ ᱟᱫᱚ ᱩᱱ ᱠᱷᱚᱡ ᱜᱮᱞᱤᱧ ᱢᱮᱱᱫᱟ ᱡᱮ ᱡᱟᱦᱟᱸ ᱛᱤᱱᱟᱹᱜ ᱠᱚ ᱧᱮᱞ ᱟᱠᱟᱜᱼᱟ, ᱩᱱᱠᱩ ᱠᱚ ᱡᱚᱛᱚ ᱦᱚᱲ ᱨᱤᱯᱞᱟᱭ ᱮᱢᱟ ᱠᱚ ᱦᱩᱭᱩᱜᱼᱟ, ᱵᱟᱠᱷᱟᱡ ᱩᱱᱠᱩ ᱢᱟᱛᱚ ᱟᱨᱚ ᱠᱚ ᱢᱮᱱᱟ, ᱪᱤᱱᱛᱟᱹ ᱨᱮᱠᱚ ᱛᱟᱦᱮᱱᱟ ᱡᱚᱛᱚ ᱦᱚᱲ, ᱦᱮᱸ, ᱡᱮ ᱵᱟᱭ ᱞᱟᱹᱭᱮᱜᱼᱟ ᱢᱮᱱᱛᱮ᱾ ᱟᱫᱚ ᱦᱚᱞᱟ ᱫᱚ ᱪᱮᱫ ᱦᱚᱸ ᱵᱟᱹᱞᱤᱧ ᱪᱤᱠᱟᱹ ᱫᱟᱲᱮᱭᱟᱫᱟ᱾ ᱟᱫᱚ ᱚᱱᱟ ᱠᱷᱟᱹᱛᱤᱨ ᱛᱮᱦᱮᱧ ᱦᱚᱸ ᱥᱮᱛᱟᱜ, ᱢᱟᱱᱮ ᱱᱚᱛᱮ ᱫᱚ ᱟᱞᱮ ᱚᱱᱟ ᱠᱳᱢᱯᱟᱱᱤ ᱨᱮᱫᱚ ᱛᱮᱦᱮᱧ ᱫᱚ ᱫᱤᱯᱟᱵᱚᱞᱤ ᱛᱚ, ᱟᱫᱚ ᱡᱚᱛᱚ ᱥᱟᱯᱷᱟ ᱵᱟᱲᱟᱭᱮᱫᱼᱟ ᱠᱚ, ᱫᱷᱤᱱᱟᱹᱝ 5:30 ᱵᱟᱡᱮ ᱥᱮᱫ ᱯᱩᱡᱟᱹᱭᱟᱠᱚ᱾ ᱟᱫᱚ ᱚᱱᱟ ᱠᱟᱭᱛᱮ ᱟᱹᱞᱤᱧ ᱴᱷᱤᱠᱟᱹ ᱠᱮᱜᱼᱟ ᱱᱤᱛᱚᱜ ᱨᱮᱜᱮ, ᱱᱤᱛᱚᱜ ᱯᱷᱨᱤ ᱢᱮᱱᱟᱜ ᱞᱤᱧᱟ, ᱢᱟᱱᱮ 5:30 ᱵᱟᱡᱮ ᱫᱷᱟᱹᱵᱤᱡ ᱯᱷᱨᱤ ᱢᱮᱱᱟᱜ ᱞᱤᱧᱟ᱾ ᱡᱮ ᱵᱟᱝ, ᱠᱟᱹᱴᱤᱡ ᱱᱚᱣᱟ ᱫᱚ ᱞᱟᱹᱭ ᱟᱠᱚ ᱞᱮᱜᱮ, ᱵᱟᱠᱷᱟᱡ ᱢᱮᱱᱟᱠᱚ ᱡᱮ ᱦᱮᱸ, ᱫᱩᱠ ᱨᱮᱫᱚᱢ ᱞᱟᱹᱭ ᱠᱮᱜᱼᱟ, ᱱᱤᱛᱚᱜ ᱧᱟᱢ ᱠᱮᱫ ᱠᱤᱱᱟ, ᱩᱱ ᱫᱚ ᱵᱟᱢ ᱞᱟᱹᱭᱮᱜᱼᱟ᱾ ᱛᱟᱦᱞᱮ ᱟᱢ ᱪᱮᱫ ᱮᱢ ᱠᱷᱚᱡᱚᱜ ᱠᱟᱱᱟ? ᱢᱟᱱᱮ ᱡᱟᱦᱟᱸ ᱫᱚ ᱵᱩᱡᱷᱟᱹᱣ ᱠᱮᱫᱟᱢ ᱡᱮ ᱟᱯᱮ ᱨᱤᱞᱮᱴᱤᱵᱷ ᱜᱮ ᱟᱢ ᱱᱚᱝᱠᱟ ᱟᱸᱜᱤᱨ ᱤᱫᱤ ᱠᱮᱫᱮᱭᱟ, ᱟᱢ ᱪᱮᱫ ᱮᱢ ᱠᱷᱚᱡᱚᱜ ᱠᱟᱱᱟ ᱟᱨᱠᱤ? ᱤᱧ ᱫᱚ ᱪᱮᱫ ᱦᱚᱸ ᱵᱟᱹᱧ ᱠᱷᱚᱡᱚᱜ ᱠᱟᱱᱟ᱾ ᱡᱟᱦᱟᱸ ᱞᱮᱠᱟ ᱯᱩᱞᱤᱥ ᱩᱱᱠᱩ ᱠᱚ ᱢᱮᱛᱟ ᱫᱤᱧᱟ ᱡᱮ ᱟᱢ ᱫᱚ ᱩᱱᱤ ᱟᱠᱚ ᱚᱲᱟᱜ ᱨᱮ ᱡᱚᱢᱟ ᱠᱟᱭ ᱢᱮ, ᱪᱮᱫᱟᱜ ᱥᱮ ᱟᱡ ᱵᱟᱵᱟ ᱛᱟᱹᱠᱤᱱ ᱚᱱᱟ ᱧᱮᱞᱟᱵᱮᱱ, ᱤᱭᱩᱴᱩᱵᱟᱨ ᱥᱩᱱᱤᱞ ᱥᱚᱨᱮᱱᱟᱜ ᱨᱮ ᱢᱟᱱᱮ ᱮᱴᱟᱜ ᱨᱚᱠᱚᱢ ᱠᱤᱱ ᱢᱮᱱ ᱟᱠᱟᱜᱼᱟ᱾ ᱦᱮᱸ, ᱚᱱᱟ ᱵᱷᱤᱰᱤᱭᱳ ᱧᱮᱞ ᱟᱠᱟᱫᱟ᱾ ᱦᱮᱸ, ᱢᱮᱱᱟ ᱤᱫᱩ ᱪᱚᱝ ᱠᱟᱹᱢᱤ ᱠᱤᱱ ᱤᱫᱤ ᱠᱟᱫᱮᱭᱟ, ᱛᱟᱨᱯᱚᱨᱮ ᱜᱚᱡ ᱠᱮᱫᱮ ᱪᱚᱝ ᱠᱚ, ᱪᱤᱠᱟᱹ ᱠᱮᱫᱮ ᱪᱚᱝ ᱠᱚ, ᱤᱧ ᱫᱚ ᱵᱟᱹᱧ ᱵᱟᱲᱟᱭᱟ᱾ ᱟᱨ ᱟᱹᱞᱤᱧ ᱦᱚᱸ ᱱᱚᱝᱠᱟ ᱱᱚᱨᱢᱟᱞ ᱡᱚᱛᱚ, ᱦᱮᱸ, ᱦᱮᱸ, ᱢᱮᱱᱟ ᱜᱚᱡ ᱟᱠᱟᱫᱟᱭ, ᱨᱟᱜ ᱛᱮ ᱠᱤᱱ ᱞᱟᱹᱭ ᱟᱠᱟᱜᱼᱟ᱾ ᱦᱮᱸ, ᱟᱫᱚ ᱢᱮᱱᱟ ᱜᱚᱡ ᱟᱠᱟᱫᱟᱭ ᱠᱚ, ᱪᱤᱠᱟᱹ ᱪᱚᱝ, ᱮᱱᱠᱷᱟᱡ ᱫᱚ ᱟᱹᱞᱤᱧ ᱫᱚ ᱟᱨᱚ ᱪᱟᱯ ᱨᱮᱞᱤᱧ ᱯᱟᱲᱟᱣ ᱮᱱᱟ᱾ ᱦᱮᱸ, ᱟᱫᱚ ᱩᱱ ᱫᱚ ᱟᱹᱞᱤᱧ ᱫᱚᱞᱤᱧ ᱴᱷᱤᱠᱟᱹ ᱠᱮᱜᱼᱟ, ᱵᱟᱝ, ᱩᱱᱤᱧ ᱢᱮᱛᱟᱭ ᱠᱟᱱᱟ, "ᱵᱟᱹᱵᱩ, ᱤᱧ ᱫᱩᱧ ᱤᱫᱤᱭᱮ ᱠᱟᱱᱟ, ᱞᱟᱦᱟᱛᱮ ᱩᱱᱠᱤᱱᱤᱧ ᱡᱤᱢᱟᱹ ᱟᱹᱠᱤᱱ ᱞᱮᱜᱮ, ᱛᱟᱨᱯᱚᱨᱮ ᱟᱢ ᱫᱚ ᱟᱹᱜᱩᱭᱮᱢ ᱥᱮ, ᱚᱱᱟ ᱫᱚ ᱟᱵᱮᱱᱟᱜ ᱵᱮᱯᱟᱨ ᱠᱟᱱᱟ᱾ ᱤᱧ ᱫᱩᱧ ᱡᱤᱢᱟᱹ ᱟᱹᱠᱤᱱ ᱞᱮᱜᱮ, ᱩᱱᱠᱤᱱ ᱱᱚᱣᱟ ᱠᱤᱱ ᱫᱟᱹᱵᱤ ᱟᱠᱟᱫᱟ ᱡᱮ ᱤᱫᱩ ᱪᱚᱝ ᱠᱤᱱ ᱜᱚᱡ ᱠᱮᱫᱮ ᱪᱚᱝ ᱠᱚ, ᱪᱤᱠᱟᱹ ᱠᱮᱫᱮ ᱪᱚᱝ ᱠᱚ, ᱠᱟᱹᱢᱤ ᱢᱮᱱ ᱛᱮᱠᱚ ᱤᱫᱤ ᱟᱠᱟᱫᱮᱭᱟ ᱟᱨ ᱱᱚᱝᱠᱟ ᱠᱮᱫᱮᱭᱟ ᱠᱚ᱾" ᱵᱟᱱᱟ ᱦᱚᱲ ᱨᱟᱜ ᱨᱟᱜ ᱛᱮᱠᱤᱱ ᱢᱮᱱ ᱮᱫᱟ᱾ ᱟᱨ ᱡᱚᱠᱷᱚᱱ ᱦᱚᱞᱟ ᱞᱤᱧ ᱟᱹᱜᱩ ᱠᱮᱫᱮᱭᱟ ᱟᱹᱭᱩᱵ ᱵᱮᱲᱟ, ᱩᱱ ᱥᱚᱢᱚᱭ ᱞᱤᱧ ᱢᱮᱛᱟ ᱠᱤᱱ ᱠᱟᱱᱟ, "ᱟᱭ ᱞᱤᱧ ᱟᱹᱜᱩ ᱟᱠᱟᱫᱮᱭᱟ, ᱡᱮ ᱢᱟ ᱠᱟᱛᱷᱟᱜ ᱵᱮᱱ ᱠᱟᱹᱴᱤᱡ, ᱵᱟᱹᱞᱤᱧ ᱜᱚᱡ ᱟᱠᱟᱫᱮᱭᱟ, ᱡᱮᱣᱮᱫ ᱜᱮ ᱢᱮᱱᱟᱭ ᱛᱟᱵᱮᱱᱟ, ᱱᱚᱝᱠᱟ ᱱᱚᱝᱠᱟ ᱱᱩᱭ ᱴᱷᱮᱡ ᱪᱟᱞᱟᱣ ᱞᱮᱱᱟ᱾" ᱟᱫᱚ ᱟᱡ ᱵᱟᱵᱟᱭ ᱞᱟᱹᱭ ᱟᱹᱞᱤᱧ ᱠᱟᱱᱟ, ᱢᱮᱱᱫᱟᱭ, "ᱟᱯᱮ ᱯᱟᱲᱟ ᱨᱮᱜᱮ ᱪᱟᱞᱟᱣ ᱠᱟᱱᱟᱭ ᱛᱚ, ᱚᱱᱟ ᱫᱚ ᱪᱮᱫ ᱵᱮᱱ ᱥᱚᱱᱫᱮᱦᱚᱭᱮᱫᱟ?" ᱟᱫᱚᱧ ᱢᱮᱱᱫᱟ, ᱦᱮᱸ, ᱥᱚᱱᱫᱮᱦᱚ ᱢᱤᱫᱴᱤᱡ ᱮᱴᱟᱜ ᱡᱤᱱᱤᱥ ᱠᱟᱱᱟ᱾ ᱟᱵᱮᱱ ᱢᱤᱫ ᱪᱟᱸᱫᱚ ᱫᱤᱱ ᱩᱱᱤ ᱡᱮ ᱦᱟᱸᱰᱮ ᱱᱟᱰᱮ ᱩᱪᱟᱹᱲᱮᱫ ᱠᱤᱱᱟᱭ, ᱟᱨ ᱯᱷᱳᱱᱮ ᱮᱢ ᱟᱠᱟᱫᱮᱭᱟ, ᱟᱨ ᱯᱷᱳᱱ ᱨᱮᱠᱚᱨᱰ ᱨᱮᱦᱚᱸ ᱚᱰᱚᱠ ᱮᱱᱟ, ᱮᱱᱠᱷᱟᱱ ᱚᱱᱟ ᱨᱮᱭᱟᱜ ᱢᱟᱱᱮ ᱫᱚ ᱪᱮᱫ ᱠᱟᱱᱟ? ᱟᱫᱚ ᱚᱱᱟ ᱜᱮᱞᱤᱧ ᱢᱮᱛᱟᱭ ᱠᱟᱱᱟ, "ᱵᱟᱵᱟ, ᱡᱮ ᱟᱹᱞᱤᱧ ᱫᱚ ᱵᱟᱹᱞᱤᱧ ᱫᱟᱲᱮᱭᱟᱜᱼᱟ, ᱟᱫᱚ ᱩᱱᱟᱹᱜ ᱴᱮᱱᱥᱮᱱ ᱵᱟᱹᱞᱤᱧ ᱦᱟᱛᱟᱣᱟ, ᱟᱹᱞᱤᱧ ᱫᱚ ᱟᱵᱮᱱ ᱜᱤᱫᱽᱨᱟᱹ ᱞᱤᱧ ᱡᱚᱢᱟ ᱟᱭ ᱠᱟᱱᱟ, ᱟᱨ ᱟᱹᱞᱤᱧ ᱫᱚ ᱟᱞᱮ ᱨᱤᱡ ᱜᱤᱫᱽᱨᱟᱹ ᱞᱤᱧ ᱟᱹᱜᱩᱭᱮᱭᱟ᱾" ᱛᱚ ᱟᱸᱡᱚᱢ ᱠᱮᱫ ᱛᱟᱵᱚᱱᱟᱯᱮ ᱜᱟᱛᱮ ᱠᱚ, ᱛᱚ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱱᱮᱜᱼᱮ ᱱᱤᱝᱠᱟ᱾ ᱛᱚ ᱱᱮᱛᱟᱨ ᱨᱮᱱ ᱵᱟᱹᱦᱩ ᱠᱩᱲᱤ ᱴᱷᱮᱱ ᱠᱷᱚᱱ ᱫᱚ ᱱᱮᱜᱼᱮ ᱱᱤᱝᱠᱟ ᱦᱩᱸᱥᱤᱭᱟᱨ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱠᱚᱜᱮ ᱱᱟᱦᱟᱜ ᱯᱮ ᱪᱮᱥᱴᱟᱭᱮᱫ ᱛᱟᱵᱚᱱᱟ ᱢᱚᱡᱽ ᱠᱟᱛᱮᱧ ᱫᱚᱦᱚᱭᱟ ᱤᱧ ᱨᱮᱱ ᱮᱨᱟ, ᱛᱚ ᱚᱱᱠᱟᱱ ᱠᱚᱜᱮ ᱱᱟᱦᱟᱜ ᱵᱤᱥᱮᱥ ᱠᱟᱛᱮ ᱡᱟᱫᱟ ᱠᱚ ᱤᱛᱤᱞᱚᱜ ᱠᱟᱱᱟ᱾ ᱛᱚ ᱱᱤᱝᱠᱟᱱ ᱠᱚᱴᱷᱮᱱ ᱠᱷᱚᱱ ᱦᱟᱸᱜ ᱦᱩᱸᱥᱤᱭᱟᱨ ᱨᱮ ᱛᱟᱦᱮᱱ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱛᱚ ᱵᱮᱥ ᱯᱮ ᱵᱩᱡᱷᱟᱹᱣ ᱠᱮᱫ ᱠᱷᱟᱡ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱛᱚ ᱢᱟ ᱡᱚᱦᱟᱨ ᱜᱮ᱾